ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱹᱞᱤᱧᱟᱜ ᱪᱮᱱᱮᱞ ᱯᱟᱦᱴᱟ ᱠᱷᱚᱱᱟᱜ ᱞᱟᱥᱟᱲᱦᱮᱫ ᱜᱚᱰ ᱡᱚᱦᱟᱨ ᱥᱟᱶᱛᱮ ᱥᱟᱹᱜᱩᱱ ᱫᱟᱨᱟᱢᱤᱧ ᱪᱟᱞ ᱫᱚᱦᱚ ᱟᱯᱮ ᱠᱟᱱᱟ᱾ ᱛᱚ ᱟᱹᱰᱤ ᱫᱤᱱ ᱛᱟᱭᱚᱢ ᱛᱮᱦᱮᱧ ᱟᱯᱮ ᱠᱚ ᱛᱟᱞᱟᱨᱮ ᱢᱤᱫᱴᱟᱝ ᱵᱷᱤᱰᱤᱭᱳ ᱟᱹᱜᱩ ᱠᱟᱛᱮ ᱞᱤᱧ ᱦᱮᱡ ᱟᱠᱟᱱᱟ᱾ ᱟᱹᱰᱤᱜᱟᱱ ᱯᱨᱚᱵᱞᱮᱢ ᱤᱫᱤ ᱠᱟᱛᱮ ᱟᱹᱞᱤᱧ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱ ᱛᱟᱦᱮᱸᱫ᱾ ᱛᱚ ᱦᱳᱭᱛᱳ ᱵᱷᱟᱹᱵᱤᱭᱮᱫᱼᱟ ᱞᱤᱧ ᱢᱟᱲᱟᱝ ᱥᱮᱱ ᱫᱚ ᱦᱟᱸᱜ ᱨᱮᱜᱩᱞᱟᱨ ᱵᱷᱟᱵᱽ ᱨᱮ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱛᱚ ᱚᱱᱟ ᱤᱫᱤ ᱠᱟᱛᱮ ᱡᱟᱹᱥᱛᱤ ᱵᱟᱝ ᱨᱚᱯᱚᱲ ᱠᱟᱛᱮ ᱛᱮᱦᱮᱧ ᱫᱚ ᱦᱟᱸᱜ ᱡᱟᱦᱟᱸ ᱚᱠᱟ ᱤᱫᱤ ᱠᱟᱛᱮ ᱵᱷᱤᱰᱤᱭᱳ ᱞᱤᱧ ᱟᱹᱜᱩ ᱟᱠᱟᱫᱼᱟ, ᱚᱱᱟ ᱜᱮᱵᱚᱱ ᱜᱟᱞᱢᱟᱨᱟᱣᱟ᱾ ᱛᱚ ᱚᱱᱟ ᱫᱚ ᱦᱩᱭᱩᱜ ᱠᱟᱱᱟ ᱥᱟᱱᱛᱟᱲᱤ ᱚᱱᱟᱨᱥ ᱤᱫᱤ ᱠᱟᱛᱮ, ᱡᱟᱦᱟᱸ ᱱᱤᱛᱚᱜ ᱟᱵᱚ ᱪᱟᱹᱞᱩ ᱟᱠᱟᱱ ᱫᱚ ᱱᱚᱜᱼᱚᱭ ᱥᱟᱱᱛᱟᱲᱤ ᱚᱱᱟᱨᱥ᱾ ᱛᱚ ᱟᱯᱮ ᱦᱚᱸᱯᱮ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱥᱟᱱᱛᱟᱲᱤ ᱟᱹᱰᱤᱜᱟᱱ ᱫᱷᱤᱨᱮ ᱫᱷᱤᱨᱮ ᱟᱹᱰᱤᱜᱟᱱ ᱛᱮ ᱢᱟᱲᱟᱝ ᱥᱮᱱ ᱜᱨᱳ ᱤᱫᱤᱜ ᱠᱟᱱᱟ᱾ ᱛᱚ ᱱᱚᱣᱟ ᱫᱚ ᱟᱵᱚ ᱠᱚ ᱤᱫᱤ ᱠᱟᱛᱮ ᱵᱚᱱ ᱜᱨᱳ ᱫᱟᱲᱮᱭᱟᱜᱼᱟ᱾ ᱡᱩᱫᱤ ᱟᱵᱚ ᱜᱮ ᱵᱟᱵᱚᱱ ᱚᱰᱚᱠᱚᱜ ᱠᱷᱟᱱ ᱫᱚ ᱜᱤᱫᱽᱨᱟᱹ ᱦᱚᱸ ᱵᱟᱠᱚ ᱚᱰᱚᱠᱚᱜᱼᱟ, ᱟᱨ ᱵᱟᱝᱠᱷᱟᱱ ᱫᱚ ᱟᱵᱚᱣᱟᱜ ᱦᱚᱸ ᱵᱟᱝ ᱞᱟᱦᱟᱜᱼᱟ ᱦᱟᱱᱛᱮ ᱢᱟᱲᱟᱝ ᱥᱮᱱ᱾ ᱛᱚ ᱚᱱᱟ ᱠᱷᱟᱹᱛᱤᱨ ᱛᱮ ᱟᱯᱮ ᱠᱚ ᱱᱤᱭᱟᱹ ᱫᱷᱟᱣ ᱜᱮ ᱟᱹᱰᱤ ᱢᱟᱨᱟᱝ ᱚᱯᱚᱨᱪᱩᱱᱤᱴᱤ ᱢᱮᱱᱟᱜᱼᱟ, ᱡᱟᱦᱟᱸ ᱯᱨᱟᱭ ᱛᱚ ᱟᱹᱰᱤᱜᱟᱱ ᱠᱚᱞᱮᱡᱽ ᱨᱮᱦᱚᱸ ᱱᱤᱛᱚᱜ ᱥᱟᱱᱛᱟᱲᱤ ᱚᱱᱟᱨᱥ ᱡᱟᱦᱟᱸ UG course ᱨᱮ ᱤᱱᱵᱷᱚᱞᱵᱷ ᱮᱱᱟ᱾ ᱛᱚ ᱱᱤᱛᱚᱜ ᱡᱟᱦᱟᱸ ᱚᱱᱟ ᱧᱮᱞᱚᱜ ᱠᱟᱱᱟ ᱟᱵᱚ ᱠᱤᱥ ᱤᱭᱩᱱᱤᱵᱷᱟᱨᱥᱤᱴᱤ ᱨᱮ ᱡᱟᱦᱟᱸ ᱵᱷᱩᱵᱽᱱᱮᱥᱚᱨ ᱨᱮ ᱢᱮᱱᱟᱜ, ᱚᱱᱟ ᱨᱮᱦᱚᱸ ᱱᱤᱛᱚᱜ +3 UG ᱨᱮ ᱥᱟᱱᱛᱟᱲᱤ ᱚᱱᱟᱨᱥ ᱤᱱᱠᱞᱩᱰ ᱟᱠᱟᱱᱟ᱾ ᱡᱟᱦᱟᱸ ᱢᱟᱲᱟᱝ ᱫᱚ PG ᱨᱮᱜᱮ ᱛᱟᱦᱮᱸ ᱠᱟᱱᱟ, ᱢᱮᱱᱠᱷᱟᱱ ᱱᱤᱭᱟᱹ ᱫᱷᱟᱣ 2024-25 ᱠᱳᱨᱥ ᱠᱷᱚᱱ ᱫᱚ ᱛᱚ ᱱᱚᱣᱟ ᱤᱱᱠᱞᱩᱰ ᱟᱠᱟᱱᱟ᱾ ᱛᱚ ᱚᱱᱟ ᱤᱫᱤ ᱠᱟᱛᱮ ᱜᱮ ᱱᱟᱦᱟᱜ ᱛᱮᱦᱮᱧ ᱫᱚ ᱵᱷᱤᱰᱤᱭᱳ ᱞᱤᱧ ᱵᱮᱱᱟᱣ ᱠᱟᱜᱼᱟ, ᱡᱟᱦᱟᱸ ᱟᱯᱮ ᱪᱮᱫ ᱞᱮᱠᱟ ᱯᱮ ᱮᱰᱢᱤᱥᱚᱱ ᱫᱟᱲᱮᱭᱟᱜᱼᱟ ᱟᱨ ᱛᱤᱥᱚᱜ ᱠᱷᱚᱱ ᱚᱱᱟ ᱮᱯᱞᱟᱭ ᱪᱟᱹᱞᱩ ᱟᱠᱟᱱᱟ, ᱪᱮᱫ ᱪᱮᱫ ᱫᱚᱨᱠᱟᱨᱚᱜ ᱠᱟᱱᱟ ᱰᱚᱠᱩᱢᱮᱱᱴᱥ, ᱚᱱᱟ ᱤᱫᱤ ᱠᱟᱛᱮ ᱠᱚᱢᱯᱞᱤᱴ ᱞᱤᱧ ᱞᱟᱹᱭ ᱠᱟᱜᱼᱟ᱾ ᱛᱚ ᱟᱯᱮ ᱪᱟᱞᱟᱣ ᱠᱟᱛᱮ ᱯᱩᱨᱟᱹ ᱯᱷᱩᱞ ᱧᱮᱞ ᱛᱟᱵᱚᱱ ᱯᱮ ᱵᱷᱤᱰᱤᱭᱳ, ᱮᱱᱠᱷᱟᱱ ᱵᱟᱲᱟᱭ ᱫᱟᱲᱮᱭᱟᱜᱼᱟ᱾ ᱛᱚ ᱫᱮᱞᱟ ᱵᱚᱱ ᱮᱛᱚᱦᱚᱵ ᱞᱮᱜᱮ᱾ ᱟᱯᱮ ᱟᱯᱮᱭᱟᱜ ᱠᱨᱳᱢ ᱵᱨᱟᱣᱡᱟᱨ ᱳᱯᱮᱱ ᱛᱟᱵᱚᱱ ᱯᱮ, ᱟᱨ ᱵᱟᱝᱠᱷᱟᱱ ᱫᱚ ᱡᱟᱦᱟᱱᱟᱜ ᱤᱱᱴᱟᱨᱱᱮᱴ ᱵᱨᱟᱣᱡᱤᱝ ᱳᱯᱮᱱ ᱛᱟᱵᱚᱱ ᱯᱮ, ᱚᱸᱰᱮ ᱠᱷᱚᱱ ᱰᱟᱭᱨᱮᱠᱴ ᱵᱚᱱ ᱪᱟᱞᱟᱣ ᱫᱟᱲᱮᱭᱟᱜᱼᱟ᱾ ᱚᱸᱰᱮ ᱪᱟᱞᱟᱣ ᱠᱟᱛᱮ ᱚᱱᱟ ᱥᱟᱨᱪ ᱵᱟᱨ ᱨᱮ ᱠᱞᱤᱠ ᱛᱟᱵᱚᱱ ᱯᱮ, ᱠᱤᱥ᱾ ᱠᱤᱥ ᱵᱷᱩᱵᱽᱱᱮᱥᱚᱨ᱾ ᱠᱤᱥ ᱵᱷᱩᱵᱽᱱᱮᱥᱚᱨ ᱪᱟᱞᱟᱣ ᱠᱟᱛᱮ ᱮᱱᱴᱟᱨ ᱛᱟᱵᱚᱱ ᱯᱮ᱾ ᱮᱱᱴᱟᱨ ᱞᱮᱠᱷᱟᱱ ᱯᱷᱟᱥᱴ ᱨᱮ ᱡᱟᱦᱟᱸ ᱞᱤᱝᱠ ᱦᱤᱡᱩᱜᱼᱟ, ᱚᱱᱟ ᱞᱤᱝᱠ ᱨᱮᱜᱮ ᱠᱞᱤᱠ ᱛᱟᱵᱚᱱ ᱯᱮ᱾ ᱚᱱᱟ ᱞᱤᱝᱠ ᱨᱮ ᱠᱞᱤᱠ ᱞᱮᱠᱷᱟᱱ ᱡᱟᱥᱴ ᱠᱟᱹᱴᱤᱡ ᱱᱚᱝᱠᱟ ᱦᱤᱡᱩᱜᱼᱟ᱾ ᱱᱚᱝᱠᱟ ᱤᱱᱴᱟᱨᱯᱷᱮᱥ ᱦᱮᱡ ᱞᱮᱱᱠᱷᱟᱱ ᱟᱯᱮ ᱯᱮ ᱧᱮᱞ ᱫᱟᱲᱮᱭᱟᱜᱼᱟ, ᱱᱚᱣᱟ ᱫᱚ ᱚᱯᱷᱤᱥᱤᱭᱟᱞ ᱳᱭᱮᱵᱥᱟᱭᱤᱴ ᱠᱟᱱᱟ᱾ ᱛᱚ ᱚᱸᱰᱮ ᱠᱷᱚᱱᱟᱜ ᱱᱚᱣᱟ ᱡᱚᱡᱚᱢ ᱯᱟᱦᱴᱟ ᱨᱮ ᱢᱮᱱᱟᱜᱼᱟ, ᱱᱚᱜᱼᱚ ᱱᱚᱰᱮ ᱡᱟᱥᱴ ᱟᱹᱞᱤᱧ ᱦᱟᱸᱜ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱴᱟᱯ ᱵᱷᱤᱭᱩ, ᱚᱸᱰᱮ ᱛᱷᱨᱤ ᱰᱚᱴ ᱢᱮᱱᱟᱜ ᱫᱚ, ᱛᱷᱨᱤ ᱞᱟᱭᱤᱱᱥ, ᱚᱱᱟ ᱛᱷᱨᱤ ᱞᱟᱭᱤᱱᱥ ᱨᱮ ᱠᱞᱤᱠ ᱛᱟᱵᱚᱱ ᱯᱮ᱾ ᱛᱷᱨᱤ ᱞᱟᱭᱤᱱᱥ ᱨᱮ ᱠᱞᱤᱠ ᱞᱮᱠᱷᱟᱱ ᱡᱟᱥᱴ ᱢᱮᱱᱟᱜ ᱞᱟᱛᱟᱨ ᱚᱱᱟ ᱥᱴᱩᱰᱮᱱᱴ ᱠᱚᱨᱱᱚᱨ, ᱚᱱᱟ ᱥᱴᱩᱰᱮᱱᱴ ᱠᱚᱨᱱᱚᱨ ᱨᱮ ᱠᱞᱤᱠ ᱛᱟᱵᱚᱱ ᱯᱮ᱾ ᱱᱚᱰᱮ ᱚᱱᱟ ᱥᱴᱩᱰᱮᱱᱴ ᱠᱚᱨᱱᱚᱨ ᱪᱮᱛᱟᱱ ᱨᱮ ᱡᱟᱥᱴ ᱠᱞᱤᱠ ᱠᱟᱜ ᱯᱮ᱾ ᱠᱞᱤᱠ ᱞᱮᱠᱷᱟᱱ ᱞᱟᱛᱟᱨ ᱨᱮ ᱦᱤᱡᱩᱜᱼᱟ ᱚᱱᱟ ᱮᱰᱢᱤᱥᱚᱱ᱾ ᱮᱰᱢᱤᱥᱚᱱᱥ ᱚᱯᱥᱚᱱ ᱨᱮ ᱠᱞᱤᱠ ᱛᱟᱵᱚᱱ ᱯᱮ᱾ ᱮᱰᱢᱤᱥᱚᱱᱥ ᱚᱯᱥᱚᱱ ᱨᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱢᱤᱫᱴᱟᱝ ᱱᱳᱴᱤᱯᱷᱤᱠᱮᱥᱚᱱ ᱢᱮᱱᱟᱜᱼᱟ, ᱥᱟᱶᱛᱮ ᱚᱱᱟ ᱡᱚᱡᱚᱢ ᱫᱷᱟᱨᱮ ᱨᱮ ᱢᱮᱱᱟᱜᱼᱟ ᱱᱚᱜᱼᱚᱭ admission updates, UG admission 2024-25᱾ ᱛᱚ ᱱᱚᱜᱼᱚ ᱱᱚᱰᱮ ᱱᱚᱣᱟ ᱛᱷᱨᱳ ᱠᱷᱚᱱ ᱟᱵᱚ ᱵᱚᱱ ᱧᱟᱢ ᱫᱟᱲᱮᱭᱟᱜᱼᱟ᱾ ᱛᱚ ᱯᱩᱭᱞᱩ ᱨᱮ ᱢᱮᱱᱟᱜᱼᱟ ᱪᱮᱫ, ᱮᱰᱢᱤᱥᱚᱱ ᱤᱱᱯᱷᱚᱨᱢᱮᱥᱚᱱ ᱵᱨᱳᱪᱟᱨ᱾ ᱛᱚ ᱚᱱᱟ ᱞᱟᱛᱟᱨ ᱨᱮ ᱢᱮᱱᱟᱜᱼᱟ ᱪᱮᱫ, ᱤᱭᱩᱡᱤ ᱮᱰᱢᱤᱥᱚᱱ ᱱᱳᱴᱤᱯᱷᱤᱠᱮᱥᱚᱱ᱾ ᱛᱚ ᱚᱱᱟ ᱡᱩᱫᱤ ᱯᱮ ᱱᱳᱴᱤᱯᱷᱤᱠᱮᱥᱚᱱ ᱨᱮᱯᱮ ᱠᱞᱤᱠᱟ, ᱡᱟᱥᱴ ᱟᱹᱞᱤᱧ ᱱᱳᱴᱤᱯᱷᱤᱠᱮᱥᱚᱱ ᱞᱤᱧ ᱫᱮᱠᱷᱟᱣ ᱟᱯᱮ ᱠᱟᱱᱟ, ᱰᱟᱣᱩᱱᱞᱳᱰ ᱮᱜᱮᱱ᱾ ᱟᱹᱞᱤᱧ ᱢᱤᱫ ᱫᱷᱟᱣ ᱞᱤᱧ ᱰᱟᱣᱩᱱᱞᱳᱰ ᱞᱮᱫ ᱛᱟᱦᱮᱸᱫ, ᱚᱱᱟ ᱠᱷᱟᱹᱛᱤᱨ ᱮᱜᱮᱱ ᱮ ᱫᱮᱠᱷᱟᱜᱼᱟ᱾ ᱛᱚ ᱚᱱᱮ ᱧᱮᱞ ᱫᱟᱲᱮᱭᱟᱜ ᱠᱟᱱ ᱜᱮᱭᱟ ᱯᱮ ᱱᱤᱛᱚᱜ Kalinga Institute of Social Science, KISS᱾ ᱛᱚ ᱱᱚᱣᱟ ᱨᱮᱯᱮ ᱧᱮᱞᱮᱫᱼᱟ 2024-25 ᱥᱤᱡᱤᱱ ᱠᱟᱱᱟ᱾ ᱛᱚ ᱱᱚᱜᱼᱚ ᱱᱚᱰᱮ ᱧᱮᱞ ᱯᱮ, ᱡᱟᱥᱴ ᱱᱚᱰᱮᱧ ᱫᱮᱠᱷᱟᱣ ᱟᱯᱮ ᱠᱟᱱᱟ ᱡᱩᱢ ᱟᱣᱩᱴ ᱠᱟᱛᱮ, admission into the different UG programs᱾ 1 ᱨᱮ ᱮᱢ ᱟᱠᱟᱫ ᱵᱤᱮ, ᱢᱟᱱᱮ ᱚᱠᱟ ᱚᱠᱟ ᱯᱨᱳᱜᱨᱟᱢ ᱤᱫᱤ ᱠᱟᱛᱮ ᱟᱵᱚ ᱵᱚᱱ +3 ᱵᱚᱱ ᱚᱞ ᱫᱟᱲᱮᱭᱟᱜᱼᱟ᱾ ᱛᱚ ᱚᱠᱟ ᱚᱠᱟ ᱚᱱᱟᱨᱥ, ᱚᱸᱰᱮ ᱵᱷᱤᱛᱤᱨ ᱨᱮ ᱢᱮᱱᱟᱜᱼᱟ ᱳᱰᱤᱭᱟ, ᱦᱤᱱᱫᱤ, ᱥᱚᱝᱥᱠᱨᱤᱛ, ᱤᱝᱞᱤᱥ, ᱥᱟᱱᱛᱷᱟᱞᱤ, ᱯᱚᱞᱤᱴᱤᱠᱟᱞ ᱥᱟᱭᱮᱱᱥ, ᱟᱹᱰᱤ ᱟᱭᱢᱟ ᱟᱭᱢᱟ ᱞᱮᱠᱟ ᱢᱮᱱᱟᱜᱼᱟ᱾ ᱛᱚ ᱚᱱᱟ ᱵᱷᱤᱛᱤᱨ ᱟᱵᱚ ᱫᱚ ᱦᱟᱸᱜ ᱫᱚᱨᱠᱟᱨ ᱛᱟᱵᱚᱱ ᱥᱟᱱᱛᱷᱟᱞᱤ᱾ ᱚᱱᱟ ᱠᱷᱟᱹᱛᱤᱨ ᱱᱤᱭᱟᱹ ᱫᱷᱟᱣ ᱜᱮ ᱱᱟᱦᱟᱜ ᱥᱟᱱᱛᱟᱲᱤ ᱫᱚ ᱚᱸᱰᱮ ᱫᱚ ᱤᱱᱠᱞᱩᱰ ᱠᱟᱱᱟ, ᱡᱟᱦᱟᱸ ᱠᱤᱥ ᱨᱮᱫᱚ᱾ ᱢᱟᱲᱟᱝ ᱫᱷᱟᱣ ᱫᱚ ᱵᱟᱭ ᱛᱟᱦᱮᱸ ᱠᱟᱱᱟ +3 ᱨᱮᱫᱚ, ᱡᱟᱦᱟᱸ ᱯᱤᱡᱤ ᱫᱚ ᱛᱟᱦᱮᱸ ᱠᱟᱱᱟ, ᱢᱮᱱᱠᱷᱟᱱ ᱫᱚ +3 ᱫᱚ 24-25 ᱠᱷᱚᱱ ᱜᱮ ᱮᱛᱚᱦᱚᱵ ᱟᱠᱟᱱᱟ᱾ ᱛᱚ ᱚᱱᱟ ᱟᱨ ᱚᱱᱟ ᱞᱟᱛᱟᱨ ᱨᱮ ᱡᱟᱥᱴ ᱤᱧ ᱞᱟᱹᱭ ᱟᱯᱮ ᱠᱟᱱᱟ, ᱱᱚᱣᱟ ᱫᱚ ᱦᱟᱸᱜ ᱯᱷᱨᱤ ᱚᱯᱷ ᱠᱚᱥᱴ ᱛᱮᱜᱮ, ᱡᱟᱦᱟᱸ ᱮᱯᱞᱤᱠᱮᱥᱚᱱ ᱯᱷᱚᱨᱢ ᱯᱷᱤ ᱦᱚᱸ ᱵᱟᱭ ᱞᱟᱹᱠᱛᱤᱜᱼᱟ᱾ ᱟᱨ ᱱᱚᱣᱟ ᱨᱮᱱᱟᱜ ᱰᱚᱠᱩᱢᱮᱱᱴ ᱪᱮᱫ ᱪᱮᱫ ᱦᱟᱸᱜ ᱞᱟᱹᱠᱛᱤᱜᱼᱟ, ᱚᱱᱟ ᱨᱮᱱᱟᱜ ᱦᱚᱸᱞᱤᱧ ᱞᱟᱹᱭ ᱟᱯᱮᱭᱟ, ᱢᱩᱪᱟᱹᱫ ᱥᱮᱫ ᱞᱤᱧ ᱞᱟᱹᱭ ᱟᱯᱮᱭᱟ᱾ ᱛᱚ ᱱᱚᱣᱟ ᱛᱤᱥ ᱠᱷᱚᱱ ᱮᱦᱚᱵ ᱟᱠᱟᱱᱟ? ᱛᱚ ᱤᱢᱯᱚᱨᱴᱮᱱᱴ ᱰᱮᱴᱥ ᱯᱷᱚᱨ ᱮᱰᱢᱤᱥᱚᱱ, ᱯᱷᱟᱥᱴ ᱨᱮ ᱯᱮ ᱧᱮᱞ ᱫᱟᱲᱮᱭᱟᱜ ᱠᱟᱱ ᱜᱮᱭᱟ ᱮᱠᱴᱤᱵᱷᱤᱴᱤᱡᱽ ᱨᱮ online available of the online application form᱾ ᱚᱸᱰᱮ ᱫᱚ ᱦᱟᱸᱜ 10 ᱛᱟᱹᱨᱤᱠᱷ ᱠᱷᱚᱱ ᱮᱦᱚᱵ ᱟᱠᱟᱱᱟ, 10/6/2024 ᱠᱷᱚᱱ᱾ ᱛᱟᱨᱯᱚᱨᱮ ᱚᱱᱟ ᱨᱮᱱᱟᱜ ᱞᱟᱥᱴ ᱰᱮᱴ ᱢᱮᱱᱟᱜᱼᱟ, ᱦᱩᱭᱩᱜ ᱠᱟᱱᱟ 25/6/2024᱾ ᱛᱟᱨᱯᱚᱨᱮ ᱱᱚᱣᱟ ᱫᱚ ᱦᱟᱸᱜ ᱮᱠᱥᱴᱮᱱᱰᱚᱜᱼᱟ ᱥᱮ ᱵᱟᱝᱟ, ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜᱼᱟ, ᱢᱮᱱᱠᱷᱟᱱ ᱱᱚᱣᱟ ᱜᱮ ᱱᱟᱦᱟᱜ ᱢᱩᱪᱟᱹᱫ ᱢᱟᱦᱟ ᱫᱚ᱾ ᱛᱚ ᱮᱱᱠᱷᱟᱱ ᱯᱩᱭᱞᱩ ᱛᱤᱥᱚᱜ ᱚᱰᱚᱠᱚᱜᱼᱟ ᱢᱮᱨᱤᱴ ᱞᱤᱥᱴ? ᱯᱩᱭᱞᱩ ᱫᱚ ᱦᱟᱸᱜ ᱢᱮᱨᱤᱴ ᱞᱤᱥᱴ ᱚᱰᱚᱠᱚᱜᱼᱟ 1/7/2024, ᱛᱟᱨ ᱢᱟᱱᱰᱮ ᱦᱤᱞᱳᱜ᱾ ᱟᱨ ᱮᱰᱢᱤᱥᱚᱱ ᱢᱮᱱᱟᱜᱼᱟ 8 ᱠᱷᱚᱱᱟᱜ 10 ᱫᱷᱟᱹᱵᱤᱡ᱾ ᱮᱰᱢᱤᱥᱚᱱ ᱥᱮᱠᱮᱱᱰ, ᱮᱰᱢᱤᱥᱚᱱ ᱨᱮᱱᱟᱜ ᱪᱟᱵᱟ ᱠᱟᱛᱮ, ᱚᱱᱟ ᱯᱷᱟᱥᱴ ᱥᱤᱞᱮᱠᱥᱚᱱ ᱮᱰᱢᱤᱥᱚᱱ ᱪᱟᱵᱟ ᱠᱟᱛᱮ ᱥᱮᱠᱮᱱᱰ ᱢᱮᱨᱤᱴ ᱞᱤᱥᱴ ᱚᱰᱚᱠᱚᱜᱼᱟ ᱱᱟᱦᱟᱜ 11 ᱛᱟᱹᱨᱤᱠᱷ ᱦᱤᱞᱳᱜ᱾ ᱛᱟᱨᱯᱚᱨᱮ ᱚᱱᱟ ᱨᱮᱱᱟᱜ ᱥᱮᱠᱮᱱᱰ ᱢᱮᱨᱤᱴ ᱞᱤᱥᱴ ᱨᱮᱱᱟᱜ ᱮᱰᱢᱤᱥᱚᱱ ᱢᱮᱱᱟᱜᱼᱟ 18 ᱠᱷᱚᱱᱟᱜ 20 ᱛᱟᱹᱨᱤᱠᱷ ᱫᱷᱟᱹᱵᱤᱡ᱾ ᱛᱚ ᱟᱨ ᱫᱩᱱᱤᱭᱟᱹ ᱦᱟᱱᱛᱮ ᱱᱟᱜ ᱦᱟᱸᱜ ᱯᱮ ᱵᱟᱲᱟᱭ ᱫᱟᱲᱮᱭᱟᱜ ᱠᱟᱱ ᱜᱮᱭᱟ᱾ ᱛᱚ ᱚᱱᱟ ᱵᱟᱹᱲᱛᱤ ᱡᱳᱜᱟᱡᱳᱜᱽ ᱞᱟᱹᱜᱤᱫ ᱛᱮᱠᱷᱟᱱ ᱫᱚ, ᱵᱟᱹᱲᱛᱤ ᱵᱟᱲᱟᱭ ᱥᱟᱱᱟ ᱞᱟᱹᱜᱤᱫ ᱠᱷᱟᱱ ᱞᱟᱛᱟᱨ ᱨᱮ ᱢᱮᱱᱟᱜ ᱫᱚ ᱚᱱᱟ ᱢᱳᱵᱟᱭᱤᱞ ᱱᱚᱢᱵᱚᱨ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱟᱯᱮ ᱯᱮ ᱠᱚᱱᱴᱟᱠᱴ ᱫᱟᱲᱮᱭᱟᱜᱼᱟ᱾ ᱛᱚ ᱱᱚᱜᱼᱚ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ST, SC, ST ᱜᱤᱫᱽᱨᱟᱹ ᱞᱟᱹᱜᱤᱫ ᱫᱚ ᱟᱹᱰᱤᱜᱟᱱ ᱥᱩᱡᱳᱜᱽ ᱢᱮᱱᱟᱜᱼᱟ, ᱡᱟᱦᱟᱸ ᱩᱱᱠᱩ ᱚᱠᱚᱭ ᱴᱷᱮᱱ BPL card ᱛᱟᱦᱮᱱᱟ, ᱵᱟᱝᱠᱷᱟᱱ ᱨᱮᱥᱚᱱ ᱠᱟᱨᱰ, ᱚᱱᱛᱚᱨᱫᱚᱭ, ᱛᱟᱨᱯᱚᱨᱮ ᱥᱤᱰᱩᱞ ᱴᱨᱟᱭᱤᱵᱽ ᱠᱟᱥᱴ ᱥᱟᱨᱴᱤᱯᱷᱤᱠᱮᱴ ᱡᱟᱦᱟᱸ ᱠᱚ ᱢᱮᱛᱟᱜ ᱠᱟᱱᱟ᱾ ᱛᱚ ᱚᱱᱟ ᱵᱷᱤᱛᱤᱨ ᱨᱮ ST girls ᱡᱟᱦᱟᱸ ᱢᱟᱱᱮ ᱠᱩᱲᱤ ᱜᱤᱫᱽᱨᱟᱹ ᱫᱚ ᱢᱟᱲᱟᱝ ᱡᱟᱹᱥᱛᱤ ᱯᱷᱳᱠᱟᱥ ᱠᱚ ᱮᱢᱟ ᱠᱚᱣᱟ᱾ ᱛᱚ ᱱᱚᱣᱟ ᱛᱟᱦᱮᱸ ᱠᱟᱱᱟ᱾ ᱛᱟᱨ ᱟᱨ ᱢᱤᱫᱴᱤᱡ ᱱᱳᱴᱤᱯᱷᱤᱠᱮᱥᱚᱱ ᱤᱧ ᱫᱮᱠᱷᱟᱣ ᱟᱯᱮ ᱠᱟᱱᱟ, ᱚᱱᱟ ᱫᱚ ᱛᱤᱱᱟᱹᱜ ᱠᱟᱛᱮ ᱢᱮᱱᱟᱜᱼᱟ ᱥᱤᱴ, ᱟᱵᱚ ᱥᱟᱱᱛᱟᱲᱤ ᱨᱮ ᱛᱤᱱᱟᱹᱜ ᱴᱤ ᱥᱤᱴ ᱢᱮᱱᱟᱜᱼᱟ, ᱚᱱᱟ ᱡᱟᱥᱴ ᱤᱧ ᱫᱮᱠᱷᱟᱣ ᱟᱯᱮ ᱠᱟᱱᱟ᱾ ᱛᱚ ᱱᱚᱜᱼᱚ ᱱᱚᱣᱟ ᱚᱱᱟ ᱨᱮᱱᱟᱜ ᱱᱚᱣᱟ ᱤᱭᱟᱹ ᱱᱳᱴᱤᱯᱷᱤᱠᱮᱥᱚᱱ ᱛᱮᱫ ᱡᱟᱥᱴ ᱞᱟᱛᱟᱨ ᱨᱤᱧ ᱥᱠᱨᱚᱞ ᱰᱟᱣᱩᱱ ᱟᱯᱮ ᱠᱟᱱᱟ᱾ ᱞᱟᱛᱟᱨ ᱩᱛᱟᱹᱨ ᱨᱮ ᱢᱮᱱᱟᱜᱼᱟ, ᱱᱚᱰᱮ ᱯᱮ ᱧᱮᱞ ᱫᱟᱲᱮᱭᱟᱜ ᱠᱟᱱᱟ ᱱᱚᱜᱼᱚᱭ BA Santali ᱨᱮ ᱧᱮᱞ ᱯᱮ 24ᱴᱤ, ᱥᱟᱱᱛᱟᱲᱤ ᱨᱮ 24ᱴᱤ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱥᱟᱱᱛᱟᱲᱤ ᱫᱚ 24ᱴᱤ ᱢᱮᱱᱟᱜᱼᱟ᱾ ᱛᱟᱨ ᱱᱚᱣᱟ ᱨᱮ ᱪᱮᱫ ᱪᱮᱫ ᱰᱚᱠᱩᱢᱮᱱᱴᱥ ᱫᱚᱨᱠᱟᱨᱚᱜᱼᱟ, ᱡᱟᱥᱴ ᱤᱧ ᱫᱮᱠᱷᱟᱣ ᱟᱯᱮ ᱠᱟᱱᱟ ᱪᱮᱫ ᱪᱮᱫ ᱰᱚᱠᱩᱢᱮᱱᱴᱥ ᱫᱚᱨᱠᱟᱨᱚᱜ ᱠᱟᱱᱟ᱾ ᱟᱯᱮ ᱚᱱᱟ ᱨᱮᱰᱤ ᱠᱟᱛᱮ ᱯᱮ ᱫᱚᱦᱚ ᱠᱟᱜᱼᱟ᱾ ᱡᱟᱥᱴ ᱟᱹᱞᱤᱧ ᱞᱤᱧ ᱮᱯᱞᱟᱭ ᱞᱮᱫ ᱛᱟᱦᱮᱸᱫ, ᱮᱯᱞᱟᱭ ᱦᱩᱭ ᱠᱟᱱ ᱚᱞᱨᱮᱰᱤ᱾ ᱪᱮᱫ ᱪᱮᱫ ᱰᱚᱠᱩᱢᱮᱱᱴᱥ ᱫᱚᱨᱠᱟᱨᱚᱜ ᱠᱟᱱᱟ ᱱᱚᱰᱮ ᱧᱮᱞ ᱛᱟᱵᱚᱱ ᱯᱮ᱾ ᱱᱚᱰᱮ ᱮᱢ ᱟᱠᱟᱫ ᱰᱟᱭᱨᱮᱠᱴᱞᱤ 10th marksheet ᱟᱨ +2 ᱡᱟᱦᱟᱸ ᱚᱠᱟ ᱞᱟᱥᱴ ᱫᱷᱟᱹᱵᱤᱡ ᱯᱮ ᱮᱢ ᱟᱠᱟᱫᱼᱟ᱾ ᱛᱟᱨᱯᱚᱨᱮ ᱮᱢ ᱟᱠᱟᱫᱼᱟ original leaving certificate of course attend, ᱛᱟᱨᱯᱚᱨᱮ ᱚᱨᱤᱡᱤᱱᱟᱞ ᱠᱚᱱᱰᱟᱠᱴ ᱥᱟᱨᱴᱤᱯᱷᱤᱠᱮᱴ, ᱢᱟᱭᱜᱨᱮᱥᱚᱱ, ᱛᱟᱨᱯᱚᱨᱮ ᱠᱟᱥᱴ ᱥᱟᱨᱴᱤᱯᱷᱤᱠᱮᱴ, ᱨᱮᱥᱤᱰᱮᱱᱴ, ᱤᱱᱠᱚᱢ, ᱛᱟᱨᱯᱚᱨᱮ ᱯᱟᱸᱪᱴᱤ passport size photo, BPL ration card, Aadhaar card, ᱛᱟᱨᱯᱚᱨᱮ bank passbook, medical fitness certificate, RSKY card, RSBY card, ᱛᱚ ᱚᱱᱟ ᱠᱚ ᱫᱚᱨᱠᱟᱨᱚᱜ ᱠᱟᱱᱟ᱾ ᱛᱟᱨᱯᱚᱨᱮ ᱪᱮᱫ ᱟᱱᱴᱤ ᱨᱮᱜᱤᱝ ᱯᱷᱚᱨᱢ ᱮᱱᱮᱠᱥᱪᱟᱨ 1 ᱟᱨ ᱟᱱᱴᱤ ᱨᱮᱜᱤᱝ ᱯᱷᱚᱨᱢ ᱮᱱᱮᱠᱥᱪᱟᱨ 2, ᱛᱟᱨᱯᱚᱨᱮ declaration, passport size photo of parents and local guardian, ᱛᱚ ᱱᱚᱜᱼᱚ ᱱᱚᱣᱟ ᱠᱚ ᱫᱚᱨᱠᱟᱨᱚᱜ ᱠᱟᱱᱟ᱾ ᱚᱸᱰᱮ ᱦᱚᱸ ᱰᱟᱭᱨᱮᱠᱴ ᱞᱟᱛᱟᱨ ᱨᱮ ᱚᱞ ᱟᱠᱟᱫ ᱧᱮᱞ ᱯᱮ, ᱱᱳᱴ, ᱱᱳᱴ ᱨᱮ, candidates without this slip is not allowed to be hostel admission. ᱛᱚ ᱧᱮᱞ ᱫᱟᱲᱮᱭᱟᱜ ᱠᱟᱱ ᱜᱮᱭᱟ ᱯᱮ, ᱵᱟᱝᱠᱷᱟᱱ ᱫᱚ preference of father, mother, guardian is compulsory at the time of admission in the hostel. ᱛᱚ ᱱᱤᱦᱟᱹᱛᱤ ᱯᱷᱟᱫᱟᱨ ᱵᱟᱝᱠᱷᱟᱱ ᱜᱟᱨᱰᱤᱭᱟᱱ ᱢᱟᱫᱟᱨ ᱠᱚᱫᱚ ᱩᱱᱠᱩ ᱠᱚᱫᱚ ᱠᱚᱢᱯᱟᱞᱥᱟᱨᱤ ᱜᱮᱭᱟ ᱠᱚ ᱚᱸᱰᱮ ᱪᱟᱞᱟᱜ ᱨᱮᱱᱟᱜ᱾ ᱛᱚ ᱱᱤᱱᱟᱹᱜ ᱜᱮ ᱛᱟᱦᱮᱸ ᱠᱟᱱᱟ ᱱᱚᱣᱟ ᱛᱮᱦᱮᱧᱟᱜ ᱵᱷᱤᱰᱤᱭᱳ᱾ ᱪᱮᱫ ᱞᱮᱠᱟ ᱵᱩᱡᱷᱟᱹᱣ ᱠᱮᱫᱼᱟ ᱚᱱᱟ ᱠᱚᱢᱮᱱᱴ ᱨᱮ ᱚᱞ ᱛᱟᱵᱚᱱ ᱯᱮ᱾ ᱟᱨ ᱡᱩᱫᱤ ᱟᱯᱮ ᱦᱚᱸᱯᱮ ᱠᱚᱢᱮᱱᱴᱟ ᱢᱮᱱᱠᱷᱟᱱ ᱫᱚ ᱪᱮᱫ ᱞᱮᱠᱟ ᱚᱱᱟ ᱟᱯᱮ ᱦᱚᱸ ᱮᱯᱞᱟᱭ ᱨᱮᱱᱟᱜ ᱫᱟᱣ ᱦᱟᱛᱟᱣ ᱥᱟᱱᱟᱭᱮᱫ ᱛᱟᱵᱚᱱ ᱯᱮ ᱠᱷᱟᱱ ᱫᱚ ᱚᱱᱟ ᱠᱚᱢᱮᱱᱴ ᱨᱮ ᱚᱞ ᱛᱟᱵᱚᱱ ᱯᱮ, ᱮᱱᱠᱷᱟᱱ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱚᱱᱟ ᱪᱮᱫ ᱞᱮᱠᱟ ᱮᱯᱞᱟᱭ ᱦᱩᱭᱩᱜ ᱠᱟᱱᱟ ᱚᱱᱟ ᱯᱩᱨᱟᱹ ᱵᱩᱴᱟᱹ ᱥᱟᱺᱦᱤᱡ ᱟᱯᱮᱧ ᱞᱟᱹᱭ ᱟᱯᱮᱭᱟ᱾ ᱛᱚ ᱟᱹᱞᱤᱧ ᱢᱟ ᱱᱟᱦᱟᱜ ᱞᱤᱧ ᱮᱯᱞᱟᱭ ᱦᱩᱭ ᱟᱠᱟᱫᱼᱟ ᱚᱞᱨᱮᱰᱤ᱾ ᱛᱚ ᱟᱯᱮ ᱡᱩᱫᱤ ᱯᱮ ᱢᱮᱱᱠᱷᱟᱱ ᱚᱱᱟ ᱥᱴᱮᱯ ᱵᱟᱭ ᱥᱴᱮᱯ ᱟᱨ ᱢᱤᱫᱴᱤᱡ ᱜᱤᱫᱽᱨᱟᱹ ᱮᱯᱞᱟᱭ ᱠᱟᱛᱮ ᱞᱤᱧ ᱫᱮᱠᱷᱟᱣ ᱟᱯᱮᱭᱟ᱾ ᱛᱚ ᱱᱚᱣᱟ ᱢᱟ ᱦᱟᱸᱜ ᱪᱮᱫ ᱯᱚᱭᱥᱟ ᱦᱚᱸ ᱵᱟᱭ ᱞᱟᱜᱟᱜ ᱠᱟᱱᱟ, ᱛᱚ ᱠᱷᱟᱹᱞᱤ ᱡᱟᱥᱴ ᱴᱟᱭᱤᱢ ᱴᱮᱵᱩᱞ ᱜᱮ ᱢᱮᱱᱴᱮᱱᱚᱜ ᱠᱟᱱᱟ᱾ ᱛᱚ ᱚᱱᱟ ᱠᱷᱟᱹᱛᱤᱨ ᱡᱟᱹᱥᱛᱤ ᱵᱟᱝ ᱢᱮᱱ ᱠᱟᱛᱮ ᱱᱚᱰᱮ ᱜᱮᱞᱤᱧ ᱢᱩᱪᱟᱹᱫ ᱫᱚᱦᱚᱭᱮᱫᱼᱟ᱾ ᱢᱟ ᱮᱱᱠᱷᱟᱱ ᱡᱚᱦᱟᱨ ᱜᱮ᱾